ᱡᱚᱛᱚ ᱠᱷᱚᱡ ᱞᱟᱹᱴᱩ ᱢᱟᱨᱟᱝ ᱠᱟᱛᱷᱟ ᱫᱚ ᱱᱚᱣᱟ ᱠᱟᱱᱟ ᱡᱮ ᱱᱤᱛᱚᱜ ᱢᱚᱱᱰᱚᱞ ᱢᱩᱨᱢᱩ ᱪᱮᱠᱟ ᱠᱷᱟᱡ ᱱᱤᱛᱚᱜ ᱪᱮᱫ ᱪᱮᱠᱟ ᱞᱟᱹᱠᱛᱤ ᱛᱟᱭ, ᱡᱚᱛᱚ ᱠᱷᱚᱱ ᱞᱟᱹᱴᱩ ᱤᱢᱯᱚᱨᱴᱮᱱᱴ ᱠᱟᱛᱷᱟ᱾ ᱱᱤᱛᱚᱜ ᱪᱮᱫ ᱪᱮᱠᱟ ᱞᱮᱠᱷᱟᱱ ᱢᱚᱱᱰᱚᱞ ᱢᱩᱨᱢᱩ ᱴᱷᱤᱠ ᱡᱟᱭᱜᱟ ᱨᱮᱭ ᱛᱟᱦᱮᱱᱟ ᱟᱨ ᱢᱚᱱᱰᱚᱞ ᱢᱩᱨᱢᱩ ᱟᱭᱟᱜ ᱵᱷᱚᱜᱽᱱᱟᱰᱤ ᱟᱛᱳ ᱨᱮᱱ ᱦᱚᱲ ᱠᱚᱣᱟᱜ ᱚᱫᱷᱤᱠᱟᱨ ᱥᱮ ᱥᱚᱱᱢᱟᱱᱮ ᱨᱩᱣᱟᱹᱲ ᱫᱟᱲᱮᱭᱟᱜᱼᱟ᱾ ᱡᱚᱛᱚ ᱠᱷᱚᱱ ᱞᱟᱹᱴᱩ ᱠᱟᱛᱷᱟ, ᱡᱟᱦᱟᱸ ᱡᱮ ᱚᱯᱚᱢᱟᱱ ᱦᱩᱭ ᱟᱠᱟᱱ ᱵᱷᱚᱜᱽᱱᱟᱰᱤ ᱨᱮᱱ ᱦᱚᱲ ᱠᱚ ᱥᱟᱞᱟᱜ ᱛᱮ ᱯᱩᱨᱟᱹ ᱫᱤᱥᱚᱢ ᱨᱮᱱ ᱦᱚᱲ ᱠᱚ, ᱯᱩᱨᱟᱹ ᱟᱹᱫᱤᱵᱟᱹᱥᱤ ᱥᱚᱢᱟᱡᱽ ᱡᱟᱦᱟᱸ ᱚᱯᱚᱢᱟᱱ ᱦᱩᱭ ᱟᱠᱟᱱ, ᱱᱚᱣᱟ ᱪᱤᱠᱟᱛᱮᱭ ᱨᱩᱣᱟᱹᱲ ᱫᱟᱲᱮᱭᱟᱜᱼᱟ, ᱪᱤᱠᱟᱛᱮᱭ ᱥᱳᱫᱷᱟ, ᱪᱤᱠᱟᱛᱮ ᱱᱚᱣᱟ ᱪᱮᱫ ᱪᱤᱠᱟ ᱞᱮᱠᱷᱟᱱ ᱱᱚᱣᱟ ᱥᱚᱱᱢᱟᱱ ᱨᱩᱣᱟᱹᱲ ᱧᱟᱢᱚᱜᱚᱜᱼᱟ, ᱱᱚᱣᱟ ᱜᱮ ᱠᱚ ᱠᱟᱛᱷᱟᱭᱟᱵᱚᱱ ᱱᱤᱭᱟᱹ ᱵᱷᱤᱰᱤᱭᱳ ᱨᱮ᱾ ᱟᱨ ᱮᱠᱫᱚᱢ ᱯᱮ ᱯᱷᱟᱹᱨᱪᱤ ᱯᱷᱟᱨᱪᱟ ᱩᱛᱟᱹᱨᱚᱜᱼᱟ ᱡᱮ ᱱᱤᱭᱟᱹ ᱵᱷᱤᱰᱤᱭᱳ ᱧᱮᱞ ᱠᱟᱛᱮ ᱡᱮ ᱥᱟᱹᱨᱤ ᱜᱮ ᱢᱚᱱᱰᱚᱞ ᱢᱩᱨᱢᱩ ᱫᱚ ᱪᱮᱫ ᱪᱮᱠᱟ ᱫᱚᱨᱠᱟᱨ, ᱵᱷᱚᱜᱽᱱᱟᱰᱤ ᱨᱮᱱ ᱢᱟᱹᱡᱷᱤ ᱯᱟᱨᱟᱱᱤᱠ ᱠᱚ ᱥᱮ ᱚᱱᱟ ᱟᱛᱳ ᱨᱮᱱ ᱨᱟᱭᱚᱛ ᱠᱚ ᱥᱮ ᱚᱱᱟ ᱟᱛᱳ ᱨᱮᱱ ᱦᱚᱲ ᱠᱚ, ᱵᱩᱫᱽᱫᱷᱤᱡᱤᱵᱤ ᱥᱤᱠᱪᱷᱤᱛ ᱦᱚᱲ ᱠᱚ ᱪᱮᱫ ᱪᱮᱠᱟ ᱫᱚᱨᱠᱟᱨ, ᱚᱱᱟ ᱦᱚᱸ ᱯᱩᱨᱟᱹᱯᱩᱨᱤ ᱮᱠᱫᱚᱢ ᱯᱷᱟᱹᱨᱪᱤ ᱯᱷᱟᱨᱪᱟ ᱩᱛᱟᱹᱨᱚᱜ ᱛᱟᱵᱚᱱᱟ ᱯᱮ ᱱᱤᱭᱟᱹ ᱵᱷᱤᱰᱤᱭᱳ ᱨᱮ᱾ ᱡᱚᱛᱚ ᱠᱷᱚᱡ ᱢᱟᱲᱟᱝ ᱨᱮ ᱱᱚᱣᱟᱧ ᱢᱮᱱᱟ, ᱵᱟᱝ ᱢᱮᱱ ᱞᱮᱠᱷᱟᱱ ᱦᱚᱸ ᱵᱟᱝ ᱦᱩᱭᱩᱜᱚᱜ ᱠᱟᱱᱟ, 30 ᱡᱩᱱ 2025 ᱡᱟᱦᱟᱸ ᱜᱷᱚᱴᱚᱱᱟ ᱜᱷᱚᱴᱟᱣᱱᱟ, ᱚᱱᱟ ᱫᱚ ᱜᱷᱚᱴᱟᱣᱱᱟ, ᱵᱩᱡᱷᱟᱹᱣ ᱠᱟᱜ ᱵᱚᱱ ᱢᱤᱫᱴᱮᱱ ᱮᱠᱥᱤᱰᱮᱱᱴ ᱠᱟᱱᱟ᱾ ᱟᱵᱚ ᱥᱟᱱᱟᱢ ᱦᱚᱲ ᱵᱚᱱ ᱵᱩᱡᱷᱟᱹᱣᱮᱫ ᱠᱟᱱ ᱜᱮᱭᱟ ᱡᱮ ᱦᱟᱹᱱᱤ ᱠᱷᱟᱹᱛᱤᱨ ᱛᱮ ᱦᱩᱭᱱᱟ, ᱱᱩᱭ ᱠᱷᱟᱹᱛᱤᱨ ᱛᱮ ᱦᱩᱭᱱᱟ, ᱱᱩᱭᱟᱜ ᱠᱩᱴᱱᱤᱛᱤ ᱠᱷᱟᱹᱛᱤᱨ ᱛᱮ ᱦᱩᱭᱱᱟ, ᱱᱩᱭᱟᱜ ᱪᱟᱞᱛᱤ ᱛᱮ ᱦᱩᱭᱱᱟ, ᱱᱩᱭᱟᱜ ᱪᱟᱞᱛᱤ ᱛᱮ ᱦᱩᱭᱱᱟ᱾ ᱟᱵᱚᱨᱮᱱ ᱦᱚᱲ ᱠᱚᱦᱚᱸ ᱠᱚ ᱫᱟᱞ ᱦᱚᱪᱚᱭᱮᱱᱟ, ᱜᱤᱫᱽᱨᱟᱹ ᱠᱚᱦᱚᱸ ᱠᱚ ᱫᱟᱞ ᱦᱚᱪᱚᱭᱮᱱᱟ᱾ ᱟᱹᱰᱤ ᱢᱟᱱᱮ ᱞᱟᱡᱟᱣ ᱯᱟᱲᱟ ᱞᱮᱠᱟᱱᱟᱜ ᱠᱟᱛᱷᱟ᱾ ᱯᱨᱚᱥᱟᱥᱚᱱ ᱪᱮᱛᱟᱱ ᱨᱮ ᱱᱚᱝᱠᱟᱱᱟᱜ ᱢᱤᱫᱴᱮᱱ ᱫᱷᱤᱠᱠᱟᱨ, ᱥᱚᱨᱠᱟᱨ ᱪᱮᱛᱟᱱ ᱨᱮ ᱱᱚᱝᱠᱟᱱᱟᱜ ᱢᱤᱫᱴᱮᱱ ᱫᱷᱤᱠᱠᱟᱨ᱾ ᱟᱨ ᱢᱚᱱᱰᱚᱞ ᱢᱩᱨᱢᱩ ᱱᱤᱛᱚᱜ ᱚᱱᱟ ᱠᱚ ᱦᱤᱲᱤᱧ ᱠᱟᱛᱮ, ᱚᱱᱟ ᱠᱚ ᱥᱟᱱᱟᱢ ᱦᱤᱲᱤᱧ ᱠᱟᱛᱮ, ᱡᱟᱛᱮ ᱫᱤᱥᱚᱢ ᱨᱮᱱ ᱦᱚᱲᱟᱜ ᱥᱚᱱᱢᱟᱱᱮ ᱨᱩᱣᱟᱹᱲ ᱫᱟᱲᱮᱭᱟᱜ ᱮ, ᱚᱱᱟ ᱠᱟᱹᱢᱤ ᱞᱟᱹᱜᱤᱫ ᱱᱤᱛᱚᱜ ᱫᱚ ᱟᱡ ᱦᱚᱸ ᱢᱤᱫᱴᱮᱱ ᱱᱮᱛᱟ ᱦᱩᱭᱩᱜ ᱫᱚᱨᱠᱟᱨᱟᱭᱟ᱾ ᱟᱡ ᱨᱮᱱ ᱱᱮᱛᱟ ᱦᱩᱭᱩᱜ ᱫᱚᱨᱠᱟᱨᱟᱭᱟ᱾ ᱢᱮᱱᱠᱷᱟᱱ ᱱᱮᱛᱟ ᱢᱟ ᱩᱱᱟᱹᱜ ᱫᱤᱱ ᱵᱟᱭ ᱦᱩᱭ ᱫᱟᱲᱮᱭᱟᱫᱟ, ᱱᱤᱛᱚᱜ ᱦᱩᱭᱩᱜ ᱟᱭ ᱪᱤᱠᱟᱛᱮ? ᱟᱹᱰᱤ ᱤᱢᱯᱚᱨᱴᱮᱱᱴ ᱠᱟᱛᱷᱟ ᱠᱟᱱᱟ ᱱᱤᱭᱟᱹ᱾ ᱩᱱᱟᱹᱜ ᱫᱤᱱ ᱢᱚᱱᱰᱚᱞ ᱢᱩᱨᱢᱩ ᱱᱤᱛᱚᱜ ᱞᱟᱜᱽᱵᱷᱟᱜᱽ ᱨᱮ ᱩᱱᱤ 35-38 ᱥᱟᱞ ᱨᱮᱱ ᱩᱢᱮᱨ ᱨᱮᱱ ᱠᱟᱱᱟᱭ᱾ ᱢᱤᱫᱴᱮᱱ ᱵᱚᱭᱦᱟ ᱛᱟᱭ ᱠᱚ ᱠᱩᱴᱟᱹᱢ ᱜᱚᱡ ᱠᱮᱫᱮᱭᱟ, ᱚᱱᱟ ᱨᱮᱭᱟᱜ ᱠᱳᱱᱳ ᱠᱟᱨᱣᱟᱭ ᱵᱟᱹᱱᱩᱜᱼᱟ᱾ ᱛᱚ ᱱᱤᱛᱚᱜ ᱱᱮᱛᱟᱭ ᱛᱮᱭᱟᱨᱚᱜᱼᱟ, ᱮᱱᱠᱷᱟᱱ ᱪᱤᱠᱟᱛᱮᱭ ᱛᱮᱭᱟᱨᱚᱜᱼᱟ ᱟᱨ ᱚᱠᱚᱭ ᱦᱚᱛᱮᱛᱮᱭ ᱛᱮᱭᱟᱨᱚᱜᱼᱟ? ᱤᱧᱟᱹᱜ ᱥᱟᱡᱮᱥᱴ ᱱᱚᱣᱟ ᱠᱟᱱᱟ, ᱟᱢ JMM ᱦᱚᱸ ᱵᱟᱝ ᱟᱨ BJP ᱦᱚᱸ ᱵᱟᱝ, ᱡᱟᱦᱟᱸ ᱯᱟᱨᱴᱤ ᱨᱮᱜᱮᱢ ᱪᱟᱞᱟᱜ, ᱟᱢ ᱠᱚ ᱮᱱᱮᱡ ᱢᱮᱭᱟ, ᱟᱢ ᱠᱚ ᱮᱱᱮᱡ ᱢᱮᱭᱟ᱾ ᱟᱢ ᱫᱤᱥᱚᱢ ᱦᱚᱲ ᱟᱨ ᱵᱷᱚᱜᱽᱱᱟᱰᱤᱦᱤ ᱨᱮᱱ ᱦᱚᱲ ᱠᱚ ᱪᱮᱛᱟᱱ ᱨᱮ ᱵᱷᱚᱨᱥᱟ ᱠᱟᱛᱮ ᱜᱮ ᱟᱢ ᱱᱮᱛᱟ ᱛᱮᱭᱟᱨᱚᱜ ᱢᱮ᱾ ᱱᱤᱛᱚᱜ ᱱᱮᱛᱟ ᱛᱮᱭᱟᱨᱚᱜ ᱞᱟᱹᱜᱤᱫ ᱪᱮᱫ ᱞᱟᱜᱟᱜᱼᱟ? ᱱᱤᱛᱤ ᱞᱟᱜᱟᱜᱼᱟ, ᱨᱚᱬᱚᱱᱤᱛᱤ ᱞᱟᱜᱟᱜᱼᱟ, ᱨᱚᱲ ᱨᱮᱭᱟᱜ ᱢᱤᱫᱴᱮᱱ ᱫᱟᱯᱚᱴ ᱞᱟᱜᱟᱜᱼᱟ, ᱨᱚᱲ ᱨᱮᱭᱟᱜ ᱢᱤᱫᱴᱮᱱ ᱠᱚᱣᱥᱚᱞ ᱞᱟᱜᱟᱜᱼᱟ, ᱪᱮᱪᱮᱫ ᱞᱟᱜᱟᱜᱼᱟ ᱨᱚᱲ ᱠᱚ᱾ ᱟᱨ ᱱᱤᱛᱚᱜ ᱢᱩᱫᱽᱫᱟ ᱪᱮᱫ ᱠᱚᱢ ᱥᱟᱵᱟ? ᱡᱟᱦᱟᱸ ᱫᱚ ᱤᱧ ᱥᱮᱸᱜᱮᱞ ᱚᱵᱷᱤᱡᱟᱱ ᱞᱟᱦᱟᱨᱮ ᱢᱮᱱ ᱟᱠᱟᱫᱼᱟ, ᱢᱮᱱᱠᱷᱟᱱ ᱟᱨᱦᱚᱸ ᱤᱧ ᱢᱮᱱ ᱫᱚᱦᱲᱟᱭᱮᱫ ᱠᱟᱱᱟ, ᱡᱟᱦᱟᱸ ᱫᱚ 100 ᱠᱳᱴᱤ ᱴᱟᱠᱟ ᱥᱚᱨᱠᱟᱨᱮ ᱮᱢᱚᱜᱚᱜ ᱢᱟ, ᱱᱚᱣᱟ ᱰᱤᱢᱟᱱᱰ ᱮᱢ ᱫᱚᱦᱚᱭ ᱢᱮ᱾ ᱥᱤᱫᱩ ᱢᱩᱨᱢᱩ, ᱠᱟᱹᱱᱩ ᱢᱩᱨᱢᱩ ᱛᱟᱹᱠᱤᱱᱟᱜ ᱴᱨᱟᱥᱴ ᱧᱩᱛᱩᱢ ᱠᱟᱛᱮ ᱟᱨ ᱢᱤᱫᱴᱮᱱ ᱠᱚᱢᱤᱴᱤ ᱛᱮᱭᱟᱨ ᱠᱟᱛᱮ ᱱᱚᱣᱟ ᱴᱨᱟᱥᱴ ᱨᱮᱱ, ᱟᱨ ᱚᱱᱟ ᱴᱨᱟᱥᱴ ᱧᱩᱛᱩᱢ ᱛᱮ 100 ᱠᱳᱴᱤ ᱴᱟᱠᱟ ᱡᱟᱛᱮ ᱥᱚᱨᱠᱟᱨᱮ ᱮᱢᱚᱜ ᱢᱟ, ᱱᱚᱣᱟ ᱨᱮᱭᱟᱜ ᱢᱤᱫᱴᱮᱱ ᱞᱟᱹᱴᱩ ᱢᱟᱪᱷᱟ ᱟᱱᱫᱳᱞᱚᱱ ᱨᱟᱠᱟᱵ ᱫᱚᱨᱠᱟᱨ ᱛᱟᱭ᱾ ᱠᱷᱟᱹᱞᱤ ᱚᱱᱟ ᱢᱤᱫᱴᱮᱱ ᱯᱟᱨᱠ ᱥᱩᱢᱩᱝ ᱫᱚ ᱵᱟᱝᱜᱮ, ᱠᱷᱟᱹᱞᱤ ᱯᱟᱨᱠ ᱥᱩᱢᱩᱝ ᱫᱚ ᱵᱟᱝᱜᱮ᱾ ᱟᱨ ᱥᱟᱢᱟᱡᱤᱠ ᱡᱟᱦᱟᱸ ᱢᱮᱱᱟᱜᱼᱟ ᱟᱨ ᱟᱵᱚ ᱫᱷᱟᱨᱢᱤᱠ ᱡᱟᱦᱟᱸ ᱢᱮᱱᱟᱜᱼᱟ, ᱱᱤᱭᱟᱹ ᱠᱚ ᱢᱩᱫᱽᱫᱟ ᱥᱟᱵ ᱠᱟᱛᱮ ᱜᱮ, ᱵᱟᱨᱭᱟ ᱯᱮᱭᱟ ᱢᱩᱫᱽᱫᱟ ᱥᱟᱵ ᱠᱟᱛᱮ ᱜᱮ ᱮᱠᱫᱚᱢ ᱞᱟᱦᱟᱜ ᱫᱚᱨᱠᱟᱨ᱾ ᱛᱮᱦᱮᱧ ᱥᱚᱨᱠᱟᱨᱮ ᱵᱷᱩᱞ ᱟᱠᱟᱫᱼᱟ, ᱱᱚᱣᱟ ᱥᱟᱵ ᱨᱟᱠᱟᱵ ᱦᱩᱭᱩᱜᱼᱟ ᱟᱨ ᱚᱱᱟ ᱵᱷᱩᱞ ᱨᱮᱭᱟᱜ ᱥᱚᱝᱥᱳᱫᱷᱚᱱ ᱟᱨ ᱫᱤᱥᱚᱢ ᱨᱮᱱ ᱦᱚᱲ ᱠᱚᱣᱟᱜ ᱥᱚᱱᱢᱟᱱ ᱥᱚᱝᱥᱳᱫᱷᱚᱱ ᱞᱟᱹᱜᱤᱫ ᱛᱮ, ᱥᱚᱱᱢᱟᱱ ᱮᱢ ᱨᱩᱣᱟᱹᱲ ᱠᱚ ᱞᱟᱹᱜᱤᱫ ᱛᱮ 100 ᱠᱳᱴᱤ ᱴᱟᱠᱟ ᱥᱤᱫᱩ ᱢᱩᱨᱢᱩ, ᱠᱟᱹᱱᱩ ᱢᱩᱨᱢᱩ ᱛᱟᱹᱠᱤᱱᱟᱜ ᱴᱨᱟᱥᱴ ᱧᱩᱛᱩᱢ ᱛᱮ ᱮᱢᱚᱜ ᱞᱟᱜᱟᱜᱼᱟ᱾ ᱱᱚᱣᱟ ᱜᱮ ᱢᱩᱫᱽᱫᱟ ᱦᱩᱭ ᱠᱟᱛᱮ ᱡᱷᱟᱲᱠᱷᱚᱸᱰ ᱥᱚᱨᱠᱟᱨ ᱵᱤᱨᱳᱫᱷ ᱨᱮ ᱟᱱᱫᱳᱞᱚᱱ ᱞᱟᱹᱠᱛᱤ ᱢᱮᱱᱟᱜᱼᱟ᱾ ᱟᱨ ᱞᱤᱰᱟᱨ ᱵᱮᱱᱟᱜ ᱢᱮ ᱢᱚᱱᱰᱚᱞ ᱢᱩᱨᱢᱩ, ᱤᱧᱟᱹᱜ ᱢᱮᱱ ᱨᱮᱫᱚ ᱞᱤᱰᱟᱨ ᱵᱮᱱᱟᱜ ᱢᱮ᱾ ᱪᱮᱫᱟᱜ ᱥᱮ ᱥᱤᱫᱩ ᱢᱩᱨᱢᱩ, ᱠᱟᱹᱱᱩ ᱢᱩᱨᱢᱩ ᱛᱟᱠᱚ ᱱᱩᱠᱩ ᱠᱚᱫᱚ ᱮᱭᱟ ᱱᱚᱝᱠᱟᱱ ᱢᱩᱠᱠᱷᱚᱢᱚᱱᱛᱨᱤ ᱵᱮᱱᱟᱜ ᱞᱮᱠᱟᱱ ᱞᱤᱰᱟᱨ ᱫᱚ ᱵᱟᱝ ᱠᱚ ᱛᱟᱦᱮᱸ ᱠᱟᱱᱟ᱾ ᱱᱩᱠᱩ ᱫᱚ ᱩᱱᱠᱩ ᱠᱷᱚᱱ ᱦᱚᱸᱠᱚ ᱥᱮᱬᱟ ᱞᱤᱰᱟᱨ ᱠᱟᱱᱟ ᱭᱟ, ᱩᱱᱠᱩ ᱠᱷᱚᱱ ᱦᱚᱸᱠᱚ ᱥᱮᱬᱟ ᱞᱤᱰᱟᱨ ᱠᱟᱱᱟ᱾ ᱢᱚᱱᱰᱚᱞ ᱢᱩᱨᱢᱩ, ᱟᱢ ᱱᱟᱥᱮᱭᱟᱜ ᱵᱷᱮᱡᱟ ᱨᱮ ᱵᱚᱞᱚᱭ ᱛᱟᱵᱚᱱ ᱢᱮ ᱡᱮ ᱥᱤᱫᱩ ᱢᱩᱨᱢᱩ, ᱠᱟᱹᱱᱩ ᱢᱩᱨᱢᱩ ᱫᱚ ᱩᱱᱠᱩ ᱫᱚ ᱠᱟᱹᱴᱤᱡ ᱢᱟᱹᱴᱤᱡ MLA ᱟᱨ MP ᱵᱮᱱᱟᱜ ᱞᱮᱠᱟᱱ ᱞᱤᱰᱟᱨ ᱫᱚᱠᱚ ᱵᱟᱝ ᱠᱟᱱᱟ ᱭᱟ᱾ ᱩᱱᱠᱩ ᱫᱚ ᱢᱚᱦᱟᱱ, ᱢᱟᱱᱮ ᱱᱚᱝᱠᱟᱱ ᱢᱚᱦᱟᱱ ᱞᱤᱰᱟᱨ ᱠᱟᱱᱟ ᱠᱚ ᱡᱮ ᱩᱱᱠᱩ ᱞᱮᱠᱟᱱ ᱢᱚᱦᱟᱱ ᱞᱤᱰᱟᱨ ᱵᱮᱱᱟᱜ ᱫᱚ ᱟᱹᱰᱤ ᱢᱩᱥᱠᱤᱞ ᱜᱮᱭᱟ᱾ ᱚᱱᱟᱛᱮ ᱟᱢ ᱯᱚᱞᱤᱴᱤᱠᱟᱞ ᱨᱮ ᱦᱚᱲ ᱥᱚᱸᱜᱮ ᱢᱤᱞᱟᱹᱣ ᱢᱮ, ᱢᱤᱥᱟᱹᱜ ᱢᱮ, ᱩᱱᱠᱩ ᱴᱷᱮᱱ ᱠᱷᱚᱱ ᱱᱤᱛᱤ, ᱨᱚᱬᱱᱤᱛᱤ, ᱠᱟᱹᱢᱤ ᱨᱮᱭᱟᱜ ᱠᱚᱣᱥᱚᱞ ᱠᱚ ᱪᱮᱫᱚᱜᱚᱜ ᱢᱮ᱾ ᱟᱨ ᱡᱟᱦᱟᱸ ᱥᱚᱝᱜᱚᱴᱷᱚᱱ ᱠᱚ ᱢᱮᱱᱟᱜᱼᱟ, ᱚᱱᱟ ᱥᱚᱝᱜᱚᱴᱷᱚᱱ ᱨᱮᱱ ᱞᱤᱰᱟᱨ ᱠᱚ ᱥᱚᱸᱜᱮ ᱦᱚᱸ ᱫᱩᱲᱩᱵ ᱛᱤᱸᱜᱩᱜ ᱢᱮ, ᱫᱩᱲᱩᱵ ᱛᱤᱸᱜᱩᱜ ᱢᱮ᱾ ᱢᱮᱱᱠᱷᱟᱱ ᱟᱢ ᱫᱚ ᱟᱢᱟᱜ ᱡᱟᱭᱜᱟ ᱨᱮ ᱥᱴᱮᱱᱰ ᱛᱟᱦᱮᱸ ᱠᱟᱛᱮ ᱜᱮ ᱫᱩᱲᱩᱵ ᱛᱤᱸᱜᱩᱜ ᱢᱮ, ᱟᱢᱟᱜ ᱚᱠᱟᱛ ᱨᱮ ᱛᱟᱦᱮᱸ ᱠᱟᱛᱮ ᱜᱮ ᱫᱩᱲᱩᱵ ᱛᱤᱸᱜᱩᱜ ᱢᱮ, ᱩᱱᱠᱩᱣᱟᱜ ᱚᱠᱟᱛ ᱨᱮ ᱟᱞᱚᱢ ᱪᱟᱞᱟᱜᱼᱟ᱾ ᱟᱨ ᱵᱟᱝᱠᱷᱟᱱ ᱯᱟᱹᱛᱤ ᱞᱮᱠᱟ ᱚᱱᱠᱟ ᱜᱮᱠᱚ ᱮᱱᱮᱡᱼᱟ᱾ ᱟᱨ ᱱᱚᱝᱠᱟᱱᱟᱜ ᱫᱩᱨᱜᱷᱚᱴᱚᱱᱟ ᱠᱚ ᱜᱷᱚᱴᱟᱣ ᱤᱫᱤᱭᱟ᱾ ᱛᱚ ᱤᱧᱟᱹᱜ ᱢᱮᱱ ᱨᱮᱫᱚ ᱢᱚᱱᱰᱚᱞ ᱢᱩᱨᱢᱩᱣᱟᱜ ᱱᱤᱛᱚᱜ ᱢᱤᱫᱴᱮᱱ ᱜᱮᱛᱟᱭ ᱩᱯᱟᱹᱭ, ᱡᱟᱦᱟᱸ ᱫᱚ ᱞᱤᱰᱟᱨ ᱵᱮᱱᱟᱜ ᱨᱮᱭᱟᱜ, ᱟᱨ ᱚᱱᱟ ᱞᱤᱰᱟᱨ ᱵᱮᱱᱟᱜ ᱨᱮᱭᱟᱜ ᱫᱤᱱ ᱠᱚ ᱮᱦᱚᱵ ᱦᱚᱪᱚ ᱠᱮᱫᱮᱭᱟ᱾ ᱟᱡ ᱵᱟᱭ ᱮᱦᱚᱵ ᱮᱫ ᱠᱟᱱ ᱛᱟᱦᱮᱱᱟ, ᱢᱮᱱᱠᱷᱟᱱ ᱱᱤᱛᱚᱜ ᱦᱩᱭ ᱫᱟᱲᱮᱭᱟᱜᱼᱟ ᱱᱚᱣᱟ ᱜᱷᱚᱴᱚᱱᱟ ᱢᱤᱫᱴᱮᱱ ᱢᱚᱱᱰᱚᱞ ᱢᱩᱨᱢᱩ ᱢᱤᱫᱴᱮᱱ ᱥᱤᱫᱩ ᱢᱩᱨᱢᱩ ᱠᱟᱹᱱᱩ ᱢᱩᱨᱢᱩ ᱞᱮᱠᱟᱱᱤᱡ ᱞᱤᱰᱟᱨ ᱛᱮᱱᱟᱜ ᱛᱮᱭᱟᱨᱤ ᱨᱮᱭᱟᱜ, ᱥᱮ ᱛᱤᱞᱠᱟᱹ ᱢᱩᱨᱢᱩ ᱞᱮᱠᱟᱱᱤᱡ ᱢᱤᱫᱴᱮᱱ ᱥᱤᱝᱜᱮᱞ ᱞᱤᱰᱟᱨ ᱛᱮᱭᱟᱨᱤ ᱨᱮᱭᱟᱜ ᱮᱠᱥᱤᱰᱮᱱᱴ ᱠᱟᱱ, ᱴᱟᱨᱱᱤᱝ ᱯᱚᱭᱮᱱᱴ ᱠᱟᱱ᱾ ᱛᱚ ᱱᱤᱭᱟᱹ ᱴᱟᱨᱱᱤᱝ ᱯᱚᱭᱮᱱᱴ ᱥᱟᱵ ᱠᱟᱛᱮ ᱜᱮ ᱢᱚᱱᱰᱚᱞ ᱢᱩᱨᱢᱩ ᱛᱤᱦᱤᱧ ᱢᱤᱫᱴᱮᱱ ᱞᱤᱰᱟᱨ ᱟᱨ ᱱᱮᱛᱟ ᱦᱩᱭᱩᱜ ᱫᱚᱨᱠᱟᱨ ᱛᱟᱭ᱾ ᱢᱚᱱᱰᱚᱞ ᱢᱩᱨᱢᱩ ᱴᱷᱮᱱ ᱱᱤᱭᱟᱹ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ, ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ᱾ ᱚᱱᱟᱛᱮ ᱱᱤᱭᱟᱹ ᱤᱧᱟᱹᱜ ᱵᱮᱠᱜᱨᱟᱣᱩᱱᱰ ᱨᱮᱦᱚᱸ ᱠᱷᱟᱹᱞᱤ ᱥᱤᱫᱩ ᱢᱩᱨᱢᱩ ᱟᱨ ᱢᱚᱱᱰᱚᱞ ᱢᱩᱨᱢᱩᱣᱟᱜ ᱜᱮ ᱯᱷᱳᱴᱳᱧ ᱫᱚᱦᱚ ᱟᱠᱟᱫᱼᱟ᱾ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ, ᱛᱟᱠᱤ ᱢᱚᱱᱰᱚᱞ ᱢᱩᱨᱢᱩ ᱴᱷᱮᱱ ᱥᱮᱱᱚᱜᱚᱜ ᱢᱟ ᱱᱤᱭᱟᱹ ᱵᱷᱤᱰᱤᱭᱳ ᱟᱨ ᱮᱠᱴᱤᱵᱷᱚᱜ ᱢᱟ ᱞᱤᱰᱟᱨ ᱵᱮᱱᱟᱜ ᱞᱟᱹᱜᱤᱫ᱾ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ, ᱵᱷᱚᱜᱽᱱᱟᱰᱟᱹᱦᱤ ᱥᱮᱴᱮᱨ ᱠᱟᱛᱮ ᱢᱚᱱᱰᱚᱞ ᱢᱩᱨᱢᱩ ᱴᱷᱮᱱ ᱪᱟᱞᱟᱜ, ᱡᱟᱛᱮ ᱱᱤᱭᱟᱹ ᱵᱷᱤᱰᱤᱭᱳ ᱥᱮᱴᱮᱨᱚᱜ ᱢᱟ᱾ ᱢᱟ ᱮᱱᱠᱷᱟᱱ ᱤᱧ ᱜᱮ ᱵᱷᱤᱢ ᱥᱚᱨᱮᱱ, ᱮᱢ ᱞᱟᱭᱤᱵᱷ 63, ᱱᱚᱝᱠᱟ ᱜᱮ ᱧᱮᱧᱮᱞ ᱛᱮᱜᱮ ᱛᱟᱦᱮᱱ ᱛᱟᱵᱚᱱ ᱯᱮ᱾ ᱡᱚᱦᱟᱨ᱾